ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱢᱟᱱᱰᱤ ᱟᱨ ᱠᱤᱥᱠᱩ ᱯᱟᱹᱨᱤᱥ ᱪᱮᱫᱟᱜ ᱵᱟᱝ ᱠᱚ ᱜᱟᱯᱟᱱᱟᱜᱼᱟ, ᱚᱱᱟ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱫ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱢᱟᱱᱰᱤ ᱟᱨ ᱠᱤᱥᱠᱩ ᱯᱟᱹᱨᱤᱥ ᱪᱮᱫᱟᱜ ᱵᱟᱝ ᱠᱚ ᱜᱟᱯᱟᱱᱟ ᱚᱞ ᱢᱮ, ᱵᱟᱝᱠᱷᱟᱱ ᱢᱟᱱᱰᱤ ᱟᱨ ᱠᱤᱥᱠᱩ ᱯᱟᱹᱨᱤᱥ ᱪᱮᱫᱟᱜ ᱵᱟᱠᱚ ᱯᱮᱲᱟᱜᱼᱟ ᱚᱞ ᱢᱮ᱾ ᱛᱮᱞᱟ, 12 ᱯᱟᱹᱨᱤᱥ ᱢᱩᱫᱽᱨᱮ ᱢᱟᱱᱰᱤ ᱠᱤᱥᱟᱹᱬ ᱟᱨ ᱠᱤᱥᱠᱩ ᱨᱟᱯᱟᱡᱽ ᱠᱚᱣᱟᱜ ᱵᱟᱯᱞᱟ ᱫᱚ ᱵᱟᱝ ᱜᱟᱱᱚᱜ ᱨᱮᱱᱟᱜ ᱠᱟᱛᱷᱟ ᱢᱟᱹᱡᱷᱤ ᱨᱟᱢᱫᱟᱥ ᱴᱩᱰᱩ ᱚᱞ ᱟᱠᱟᱫ ᱠᱷᱮᱨᱣᱟᱞ ᱵᱚᱝᱥᱚ ᱫᱷᱚᱨᱚᱢ ᱯᱩᱛᱷᱤ ᱞᱮᱠᱟᱛᱮ ᱥᱮᱫᱟᱭ ᱡᱩᱜᱽ ᱨᱮ ᱢᱟᱱᱰᱤ ᱠᱤᱥᱟᱹᱬ ᱚᱲᱟᱜ ᱨᱮ ᱠᱤᱥᱠᱩ ᱨᱟᱯᱟᱡᱽ ᱠᱚ ᱱᱟᱹᱭᱦᱟᱹᱨ ᱞᱮᱫᱟ᱾ ᱚᱠᱟ ᱞᱮᱠᱟ ᱜᱷᱚᱴᱚᱱ ᱠᱷᱟᱹᱛᱤᱨ ᱪᱚᱝ ᱠᱤᱥᱠᱩ ᱨᱟᱯᱟᱡᱽ ᱠᱚᱨᱮᱱ ᱵᱟᱹᱦᱩ ᱫᱚ ᱟᱡᱟᱜ ᱡᱟᱱᱟᱢ ᱟᱛᱳ ᱛᱮᱭ ᱧᱤᱨ ᱞᱮᱱᱟ᱾ ᱟᱭᱢᱟ ᱫᱤᱱ ᱜᱚᱛᱚ ᱛᱟᱭᱚᱢ ᱠᱤᱥᱠᱩ ᱨᱟᱯᱟᱡᱽ ᱫᱚ ᱟᱠᱚᱨᱮᱱ ᱥᱟᱫᱚᱢ ᱛᱮ ᱯᱟᱸᱡᱟᱭ ᱪᱟᱞᱟᱣ ᱠᱟᱛᱮ ᱵᱟᱨ ᱥᱤᱧ ᱯᱮ ᱢᱟᱦᱟ ᱯᱚᱨᱮ ᱦᱚᱸ ᱟᱡᱤᱡ ᱮᱨᱟᱛ ᱛᱮᱫ ᱫᱚ ᱟᱡ ᱥᱟᱶ ᱵᱟᱝ ᱠᱚ ᱵᱷᱮᱡᱟᱭᱮ ᱠᱟᱱᱟ᱾ ᱵᱚᱨᱚᱝ ᱠᱚ ᱢᱮᱛᱟ ᱫᱮᱭᱟ, "ᱮᱠᱞᱟ ᱨᱩᱣᱟᱹᱲ ᱡᱚᱝ ᱢᱮ", ᱟᱨ ᱢᱟᱱᱰᱤ ᱠᱤᱥᱟᱹᱬ ᱠᱚᱫᱚ ᱪᱟᱥ ᱠᱟᱹᱢᱤ ᱨᱮᱠᱚ ᱫᱷᱩᱨᱟᱹᱣ ᱮᱱᱟ᱾ ᱚᱱᱠᱟᱱ ᱚᱠᱛᱚ ᱨᱮ ᱟᱠᱚᱨᱮᱱ ᱡᱟᱶᱟᱭ ᱜᱚᱢᱠᱮ ᱠᱤᱥᱠᱩ ᱨᱟᱯᱟᱡᱽ ᱫᱚ ᱟᱡᱤᱡ ᱥᱟᱫᱚᱢ ᱫᱚᱭ ᱞᱮᱸᱫᱟ ᱡᱚᱨᱟ ᱜᱮᱛᱟᱭ ᱠᱷᱟᱹᱛᱤᱨ ᱟᱡᱤᱡ ᱥᱟᱫᱚᱢ ᱫᱚ ᱵᱟᱹᱜᱤ ᱦᱚᱴᱚ ᱠᱟᱛᱮ ᱢᱟᱱᱰᱤ ᱠᱤᱥᱟᱹᱬ ᱠᱚᱨᱮᱱ ᱥᱟᱫᱚᱢ ᱤᱫᱤ ᱠᱟᱛᱮ ᱟᱠᱚ ᱚᱲᱟᱜ ᱛᱮᱭ ᱥᱮᱱᱚᱜ ᱠᱟᱱ ᱛᱟᱦᱮᱸᱫ᱾ ᱚᱱᱠᱟᱱ ᱚᱠᱛᱚᱭ ᱢᱟᱱᱰᱤ ᱠᱤᱥᱟᱹᱬ ᱠᱚ ᱠᱷᱚᱵᱚᱨ ᱧᱟᱢ ᱠᱟᱛᱮ ᱟᱠᱚᱭᱤᱡ ᱥᱟᱫᱚᱢ ᱫᱚ ᱫᱚᱦᱚᱭᱮ ᱞᱟᱹᱜᱤᱫ ᱛᱮ ᱛᱟᱞᱟ ᱦᱚᱨ ᱨᱮᱠᱚ ᱜᱷᱮᱨᱟᱣ ᱠᱮᱫᱮ ᱠᱷᱟᱱ ᱜᱮ ᱠᱤᱥᱠᱩ ᱨᱟᱯᱟᱡᱽ ᱫᱚ ᱥᱟᱫᱚᱢ ᱵᱟᱹᱜᱤ ᱠᱟᱛᱮ ᱫᱟᱹᱲ ᱠᱮᱫᱟᱭ᱾ ᱟᱠᱚ ᱚᱲᱟᱜ ᱛᱮ ᱪᱟᱞᱟᱣ ᱠᱟᱛᱮ ᱟᱠᱚᱨᱮᱱ ᱥᱚᱨᱮᱱ ᱥᱤᱯᱟᱹᱦᱤ ᱠᱚᱭ ᱢᱮᱛᱟᱜ ᱠᱚᱣᱟ ᱡᱮ ᱠᱟᱛᱷᱟᱡ ᱢᱟᱱᱰᱤ ᱠᱤᱥᱟᱹᱬ ᱠᱚ ᱥᱟᱫᱚᱢ ᱠᱚ ᱨᱮᱡ ᱟᱠᱟᱫᱤᱧᱟ᱾ ᱚᱱᱟ ᱠᱟᱛᱷᱟ ᱟᱸᱡᱚᱢ ᱠᱟᱛᱮ ᱥᱚᱨᱮᱱ ᱥᱤᱯᱟᱹᱦᱤ ᱨᱟᱯᱟᱡᱽ ᱥᱟᱫᱚᱢ ᱫᱚ ᱫᱚᱦᱚ ᱞᱟᱜᱟᱱ ᱛᱮ ᱨᱮᱞᱟᱣ ᱮᱱᱟ᱾ ᱢᱟᱱᱰᱤ ᱠᱤᱥᱟᱹᱬ ᱠᱚᱦᱚᱸ ᱟᱠᱚᱨᱮᱱ ᱥᱟᱫᱚᱢ ᱥᱟᱶᱛᱤ ᱠᱟᱛᱮ ᱟᱠᱚᱨᱮᱱ ᱡᱟᱶᱟᱭ ᱜᱚᱢᱠᱮ ᱛᱟᱠᱚᱣᱟᱜ ᱨᱟᱹᱜᱤ ᱥᱟᱫᱚᱢ ᱪᱮᱛᱟᱱ ᱨᱮᱠᱚ ᱡᱷᱟᱲᱟᱣ ᱞᱟᱜᱟᱱ ᱛᱮ ᱥᱟᱫᱚᱢ ᱠᱚ ᱫᱟᱞᱮ ᱠᱟᱱ ᱛᱟᱦᱮᱸ ᱠᱟᱱᱟ᱾ ᱚᱱᱟ ᱚᱠᱛᱚ ᱨᱮ ᱨᱟᱯᱟᱡᱽ ᱥᱟᱫᱚᱢ ᱫᱚ ᱛᱚᱞ ᱛᱚᱯᱟᱜ ᱠᱟᱛᱮ ᱫᱟᱹᱲ ᱠᱮᱫᱟ ᱦᱚᱨ ᱦᱚᱨ ᱛᱮ, ᱟᱨ ᱢᱟᱱᱰᱤ ᱠᱤᱥᱟᱹᱬ ᱠᱚᱫᱚ ᱟᱠᱚᱨᱮᱱ ᱟᱨ ᱢᱤᱫ ᱡᱟᱶᱟᱭ ᱜᱚᱢᱠᱮ ᱦᱟᱸᱥᱫᱟ ᱦᱚᱲ ᱚᱱᱟᱛᱮ ᱯᱟᱸᱡᱟ ᱛᱤᱭᱳᱜᱮ ᱠᱟᱱ ᱚᱠᱛᱮ ᱢᱟᱨᱟᱝ ᱵᱩᱨᱩ ᱵᱟᱵᱟ ᱤᱥᱥᱚᱨᱟᱜ ᱫᱟᱭᱟᱛᱮ ᱩᱱᱤ ᱥᱟᱫᱚᱢ ᱫᱚ ᱠᱩᱲᱤᱫ ᱮ ᱵᱮᱱᱟᱣ ᱮᱱᱟ᱾ ᱟᱨ ᱪᱚᱴ ᱛᱮᱭ ᱩᱰᱟᱹᱣ ᱠᱟᱛᱮ ᱥᱟᱫᱚᱢ ᱞᱮᱠᱟᱜᱮ ᱨᱟᱜ ᱥᱟᱰᱮ ᱞᱮᱫ ᱚᱠᱛᱮ ᱚᱱᱟ ᱡᱟᱭᱜᱟ ᱨᱮ ᱥᱚᱨᱮᱱ ᱥᱤᱯᱟᱹᱦᱤ ᱠᱚᱦᱚᱸ ᱚᱱᱟ ᱨᱟᱜ ᱟᱸᱡᱚᱢ ᱠᱟᱛᱮ ᱚᱱᱟ ᱴᱷᱟᱶ ᱠᱚ ᱥᱮᱴᱮᱨ ᱞᱮᱱᱟ᱾ ᱢᱮᱱᱠᱷᱟᱱ ᱥᱟᱫᱚᱢ ᱫᱚ ᱵᱟᱝ ᱠᱚ ᱧᱟᱢ ᱞᱮᱫᱮᱭᱟ᱾ ᱧᱟᱢ ᱠᱮᱫᱮᱭᱟ ᱠᱚ ᱢᱟᱱᱰᱤ ᱠᱤᱥᱟᱹᱬ ᱠᱚᱨᱮᱱ ᱟᱨ ᱢᱤᱫᱴᱟᱝ ᱡᱟᱶᱟᱭ ᱜᱚᱢᱠᱮ ᱦᱟᱸᱥᱫᱟ ᱦᱚᱲ, ᱢᱮᱱᱮᱫ ᱩᱱᱤ ᱠᱤᱥᱠᱩ ᱨᱟᱯᱟᱡᱽ ᱠᱚᱨᱮᱱ ᱥᱚᱨᱮᱱ ᱥᱤᱯᱟᱹᱦᱤ ᱧᱮᱞᱛᱮ ᱢᱟᱱᱰᱤ ᱠᱤᱥᱟᱹᱬ ᱠᱚᱠᱚ ᱫᱟᱹᱲ ᱵᱟᱹᱜᱤ ᱦᱚᱴᱚ ᱛᱟᱦᱮᱸ ᱠᱟᱫᱮ ᱠᱟᱱᱟ᱾ ᱥᱚᱨᱮᱱ ᱥᱤᱯᱟᱹᱦᱤ ᱠᱚ ᱥᱟᱫᱚᱢ ᱵᱟᱝ ᱠᱚ ᱧᱟᱢ ᱞᱮᱫᱮ ᱠᱷᱟᱹᱛᱤᱨ ᱩᱱᱤ ᱦᱟᱸᱥᱫᱟ ᱦᱚᱲ ᱜᱮᱠᱚ ᱢᱟᱜ ᱜᱚᱡ ᱠᱮᱫᱮᱭᱟ ᱟᱨ ᱚᱲᱟᱜ ᱛᱮᱠᱚ ᱨᱩᱣᱟᱹᱲ ᱮᱱᱟ᱾ ᱟᱹᱰᱤ ᱫᱤᱱ ᱛᱟᱭᱱᱚᱢ ᱩᱱᱤ ᱨᱟᱯᱟᱡᱽ ᱥᱟᱫᱚᱢ ᱫᱚ ᱠᱩᱲᱤᱫ ᱟᱠᱟᱱ ᱪᱮᱬᱮ ᱫᱚ ᱚᱱᱟ ᱦᱚᱨ ᱫᱷᱟᱨᱮ ᱨᱮᱱᱟᱜ ᱞᱮᱯᱷᱮᱡ ᱛᱮᱨᱮᱞ ᱫᱟᱨᱮ ᱪᱚᱴ ᱨᱮ ᱢᱟᱱᱰᱤ ᱠᱤᱥᱟᱹᱬ ᱠᱚᱣᱟᱜ ᱟᱬᱜᱚᱢ ᱤᱥᱤ ᱟᱲᱟᱨ ᱠᱚ ᱟᱱᱛᱮ ᱛᱩᱠᱟᱹᱭ ᱵᱮᱱᱟᱣ ᱠᱟᱛᱮ ᱚᱱᱟ ᱨᱟᱹᱜᱤ ᱛᱮ ᱦᱟᱸᱥᱫᱟ ᱦᱚᱲ ᱨᱮᱱ ᱵᱚᱠᱚᱛ ᱠᱚᱲᱟ ᱟᱬᱜᱚᱢ ᱪᱤᱨᱤᱡ ᱛᱳᱫ ᱛᱮᱭ ᱛᱩᱧ ᱜᱚᱡ ᱠᱮᱫᱮᱭᱟ᱾ ᱱᱚᱝᱠᱟᱱ ᱮᱯᱮᱨ ᱦᱮᱸᱰᱮᱡ ᱠᱷᱟᱹᱛᱤᱨ ᱱᱤᱛᱚᱜ ᱦᱚᱸ ᱢᱟᱱᱰᱤ ᱠᱤᱥᱟᱹᱬ ᱟᱨ ᱠᱤᱥᱠᱩ ᱨᱟᱯᱟᱡᱽ ᱠᱚᱦᱚᱸ ᱟᱵᱚᱣᱟᱜ ᱥᱟᱶᱛᱟ ᱨᱮ ᱵᱟᱝ ᱠᱚ ᱵᱟᱯᱞᱟᱜᱼᱟ ᱥᱮ ᱵᱟᱝ ᱠᱚ ᱯᱮᱲᱟᱜᱼᱟ ᱥᱮ ᱵᱟᱝ ᱠᱚ ᱜᱟᱯᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾